ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱵᱟᱵᱟ ᱪᱮᱫ ᱞᱮᱠᱟᱭ ᱞᱟᱸᱫᱟᱭᱮᱫᱟ ᱧᱮᱞᱮ ᱯᱮ᱾ ᱢᱚᱪᱟ ᱢᱤᱫᱴᱮᱱ ᱚᱱᱮ ᱟᱞᱟᱝᱮ ᱪᱮᱫ ᱞᱮᱠᱟᱭᱮᱫ ᱛᱮ, ᱱᱚᱣᱟ ᱱᱟᱣᱟᱭ ᱥᱮᱬᱟ ᱟᱠᱟᱫᱟ᱾ ᱱᱚᱣᱟ ᱠᱤᱪᱷᱩ ᱫᱤᱱ ᱚᱱᱠᱟᱭᱮᱫ ᱛᱮ, ᱠᱤᱪᱷᱩ ᱫᱤᱱ, 2-3 ᱫᱤᱱ ᱠᱷᱚᱱ ᱵᱮᱥᱤᱜᱼᱟ ᱦᱚᱭᱛᱳ, ᱱᱚᱜᱼᱚ ᱱᱚᱝᱠᱟᱭ ᱥᱮᱬᱟ ᱟᱠᱟᱫᱟ᱾ ᱫᱚᱢᱮ ᱜᱮ ᱟᱞᱟᱝᱮ ᱛᱩᱫᱮᱫ ᱛᱟᱭᱟ ᱟᱨᱠᱤ, ᱚᱱᱮ ᱚᱱᱠᱟ᱾ ᱟᱨ ᱪᱮᱫ ᱞᱮᱠᱟ ᱠᱷᱮᱞ ᱠᱟᱱᱟᱭ, ᱪᱤᱠᱟᱹ ᱠᱚᱭᱚᱜ ᱠᱟᱫᱟᱭ, ᱵᱟᱵᱟᱨᱮ! ᱦᱟᱱᱮ ᱪᱮᱫᱠᱟᱭᱮᱫ ᱛᱟᱭᱟ ᱟᱞᱟᱝ, ᱚᱱᱮ ᱚᱱᱠᱟᱭ ᱥᱮᱬᱟ ᱟᱠᱟᱫᱟ, ᱱᱟᱣᱟ ᱥᱮᱬᱟ᱾ ᱱᱟᱣᱟ ᱱᱟᱣᱟ ᱜᱤᱫᱽᱨᱟᱹ ᱫᱚᱠᱚ ᱥᱮᱬᱟᱭᱟ ᱛᱚ᱾ ᱱᱚᱸᱰᱮ ᱫᱚ ᱤᱧ ᱢᱟ ᱨᱚᱠᱚᱡ ᱦᱟᱞᱟᱝ ᱟᱹᱜᱩ ᱟᱠᱟᱫ ᱠᱚᱣᱟ ᱵᱟᱸᱫᱷ ᱠᱷᱚᱱ, ᱮᱠᱫᱚᱢ ᱴᱟᱴᱠᱟ ᱴᱟᱴᱠᱟ ᱯᱷᱨᱮᱥ ᱯᱷᱨᱮᱥ ᱨᱚᱠᱚᱡ᱾ ᱩᱱᱠᱩ ᱜᱮ ᱛᱮᱦᱮᱧ ᱫᱚ ᱩᱛᱩ ᱠᱚ ᱞᱟᱹᱜᱤᱫ ᱞᱮ, ᱠᱚᱴᱮᱡ ᱠᱚ ᱞᱟᱹᱜᱤᱫ ᱤᱧ᱾ ᱟᱨ ᱵᱟᱹᱴᱤ ᱟᱹᱜᱩᱧ ᱪᱟᱞᱟᱜ ᱠᱟᱱᱟ ᱨᱟᱱᱱᱟ ᱚᱲᱟᱜ, ᱢᱤᱫᱴᱮᱡ ᱵᱟᱹᱴᱤ ᱨᱮ ᱠᱚᱴᱮᱡ ᱠᱟᱛᱮ ᱤᱧ ᱫᱚᱦᱚ ᱠᱚ ᱞᱟᱹᱜᱤᱫ, ᱳᱭ ᱡᱚᱱᱱᱚ ᱵᱟᱹᱴᱤ ᱟᱹᱜᱩᱧ ᱪᱟᱞᱟᱜ ᱠᱟᱱᱟ᱾ ᱦᱚᱸᱜᱼᱚ ᱱᱚᱣᱟ ᱵᱟᱹᱴᱤ ᱨᱤᱧ ᱠᱚᱴᱮᱡ ᱠᱚᱣᱟ, ᱤᱫᱤᱭᱮᱫᱟᱹᱧ ᱱᱚᱣᱟ ᱵᱟᱹᱴᱤ᱾ ᱱᱤᱭᱟᱹ ᱴᱤᱱ ᱵᱟᱹᱴᱤ ᱠᱟᱱᱟ, ᱟᱹᱰᱤ ᱵᱚᱲᱚ ᱜᱮ ᱵᱟᱹᱴᱤ᱾ ᱱᱚᱣᱟ ᱨᱮ ᱫᱟᱜ ᱢᱟᱹᱲᱤ ᱠᱟᱱᱟ, ᱟᱹᱰᱤ ᱪᱷᱟᱴ, ᱟᱹᱰᱤ ᱵᱚᱲᱚ ᱵᱟᱹᱴᱤ ᱠᱟᱱᱟ᱾ ᱟᱨ ᱱᱚᱜᱼᱚᱭ ᱱᱚᱣᱟ ᱛᱤᱧ ᱠᱚᱴᱮᱡ ᱠᱚ ᱞᱟᱹᱜᱤᱫ ᱫᱷᱤᱨᱤ ᱛᱮ ᱟᱨᱠᱤ, ᱱᱚᱣᱟ ᱨᱮᱜᱮ ᱵᱷᱟᱜᱮ ᱠᱚᱴᱮᱡ᱾ ᱮᱢᱱᱤ ᱮᱴᱟᱜ ᱫᱷᱤᱨᱤ ᱨᱮᱫᱚ ᱵᱟᱞᱮ ᱠᱚᱴᱮᱡ ᱠᱚᱜᱮᱭᱟ, ᱱᱚᱣᱟ ᱨᱮᱜᱮ ᱞᱮ ᱠᱚᱴᱮᱡ ᱠᱚᱜᱮᱭᱟ᱾ ᱟᱫᱚ ᱵᱷᱟᱜᱮ ᱡᱩᱛ ᱟᱹᱵᱩᱜ ᱥᱟᱯᱷᱟ ᱞᱮᱠᱷᱟᱱ ᱜᱮᱛᱚ ᱦᱩᱭᱩᱜᱼᱟ᱾ ᱟᱨ ᱵᱟᱴᱱᱟ ᱦᱚᱸ ᱱᱚᱣᱟ ᱠᱚᱨᱮ ᱜᱮᱞᱮ ᱨᱤᱫᱟ᱾ ᱟᱨ ᱦᱚᱸᱜᱼᱚᱭ ᱱᱩᱠᱩ ᱠᱚᱴᱮᱡ ᱦᱩᱭ ᱟᱠᱟᱱ ᱛᱤᱧᱟᱹ᱾ ᱟᱨ ᱤᱧ ᱯᱳᱭᱞᱳᱧ ᱟᱹᱵᱩᱜ ᱟᱹᱜᱩ ᱠᱚᱣᱟ ᱵᱮᱥ ᱴᱷᱤᱠ, ᱛᱟᱨᱯᱚᱨᱮᱧ ᱪᱷᱟᱲᱟᱣ ᱠᱚᱣᱟ᱾ ᱛᱟᱨᱯᱚᱨᱮ ᱟᱫᱚ ᱦᱚᱞᱟ ᱫᱚ ᱵᱟᱹᱧ ᱵᱷᱤᱰᱤᱭᱳ ᱠᱟᱫᱟ, ᱱᱚᱣᱟ ᱫᱚ ᱛᱮᱦᱮᱧᱟᱜ ᱵᱷᱤᱰᱤᱭᱳ ᱠᱟᱱᱟ᱾ ᱱᱩᱭ ᱵᱟᱵᱟ ᱟᱡ ᱢᱟᱹᱥᱤ ᱦᱮᱡ ᱟᱠᱟᱱᱟᱭ ᱟᱨ ᱦᱮᱢ ᱠᱟᱫᱮᱭᱟᱭ᱾ ᱦᱮᱡ ᱞᱮᱱᱠᱷᱟᱱ ᱜᱮ ᱦᱮᱢᱮᱭᱟᱭ ᱫᱚᱢᱮ᱾ ᱟᱨ ᱨᱮᱭᱟᱲ ᱨᱮᱭᱟᱲ ᱵᱩᱡᱷᱟᱹᱜ ᱠᱟᱱ ᱛᱮ ᱳᱭ ᱡᱚᱱᱱᱚ ᱯᱷᱩᱞ ᱦᱟᱛᱟ ᱡᱟᱢᱟᱧ ᱦᱚᱨᱚᱜ ᱠᱟᱣᱫᱮᱭᱟ ᱟᱨ ᱥᱩᱴ ᱤᱧ ᱦᱚᱨᱚᱜ ᱠᱟᱣᱫᱮᱭᱟ᱾ ᱫᱚᱢᱮ ᱡᱳᱨᱮ ᱦᱚᱭᱫᱟ ᱛᱮᱦᱮᱧ ᱥᱮᱛᱟᱜ ᱫᱚ᱾ ᱟᱨ ᱨᱮᱭᱟᱲ ᱜᱮ ᱫᱚᱢᱮ ᱵᱩᱡᱷᱟᱹᱜ ᱠᱟᱱᱟ᱾ ᱟᱫᱚ ᱯᱷᱟᱸᱠᱟ ᱥᱮᱫ ᱨᱮᱞᱮ ᱫᱩᱲᱩᱵ ᱟᱠᱟᱱᱟ᱾ ᱠᱚᱭᱚᱜ ᱵᱟᱲᱟᱭᱮᱫᱟᱭ᱾ ᱫᱚᱢᱮ ᱜᱳᱞ ᱫᱟᱠᱚ ᱛᱚ ᱜᱤᱫᱽᱨᱟᱹ, ᱩᱱᱠᱩ ᱜᱳᱞ ᱠᱚᱭ ᱟᱸᱡᱚᱢ ᱫᱟ᱾ ᱡᱮᱱᱚ ᱫᱚᱢᱮ ᱠᱚᱭᱚᱜ ᱵᱟᱲᱟᱭᱮᱫᱟᱭ᱾ ᱱᱚᱜᱼᱚ ᱱᱚᱣᱟᱭ ᱥᱟᱵ ᱫᱟ ᱟᱨ ᱮᱠᱥᱟᱭ ᱵᱩᱡᱩᱨ ᱫᱟ, ᱥᱟᱨᱟᱫᱤᱱᱮ ᱵᱩᱡᱩᱨ ᱫᱟ᱾ ᱟᱨ ᱟᱞᱮᱭᱟᱜ ᱥᱟᱢᱟᱝ ᱴᱷᱮᱱ ᱫᱚ ᱜᱤᱫᱽᱨᱟᱹ ᱠᱚ ᱠᱷᱮᱞ ᱠᱟᱱᱟ, ᱳᱭ ᱡᱚᱱᱱᱚ ᱥᱟᱢᱟᱝ ᱥᱮᱫ ᱮ ᱠᱚᱭᱚᱜᱮᱫ ᱛᱟᱦᱮᱸᱫ᱾ ᱢᱟᱱᱮ ᱥᱠᱩᱞ ᱢᱮᱱᱟᱜᱼᱟ ᱚᱸᱰᱮ, ᱯᱨᱟᱭᱢᱟᱨᱤ ᱥᱠᱩᱞ, ᱟᱨ ᱚᱸᱰᱮ ᱢᱟᱨᱟᱝ ᱩᱛᱟᱹᱨ ᱡᱟᱭᱜᱟ ᱢᱮᱱᱟᱜᱼᱟ᱾ ᱚᱸᱰᱮ ᱥᱟᱨᱟᱫᱤᱱ ᱜᱤᱫᱽᱨᱟᱹ ᱠᱚ ᱠᱷᱮᱞᱟ, ᱥᱮᱛᱟᱜ ᱟᱹᱭᱩᱵ᱾ ᱟᱨᱦᱚᱸ ᱴᱤᱭᱩᱥᱚᱱ ᱥᱠᱩᱞ ᱠᱚ ᱵᱟᱝ ᱛᱟᱦᱮᱸ ᱞᱮᱱᱠᱷᱟᱱ ᱫᱚ ᱥᱟᱨᱟᱫᱤᱱ ᱠᱚ ᱠᱷᱮᱞᱟ᱾ ᱟᱨ ᱛᱮᱦᱮᱧ ᱫᱚ ᱱᱚᱜᱼᱚᱭ ᱫᱚᱢᱮ ᱢᱮᱜᱽᱞᱟ ᱢᱮᱜᱽᱞᱟ ᱠᱟᱫᱟᱭ, ᱥᱮᱛᱟᱜ ᱠᱷᱚᱱ ᱜᱮ ᱨᱤᱢᱤᱞ ᱠᱟᱫᱟᱭ ᱟᱨᱮ ᱦᱚᱭ ᱫᱟ ᱫᱚᱢᱮ᱾ ᱫᱚᱢᱮ ᱡᱳᱨ ᱜᱮ ᱨᱤᱢᱤᱞ, ᱫᱚᱢᱮ ᱡᱳᱨ ᱵᱚᱞᱛᱮ ᱨᱤᱢᱤᱞ ᱫᱚ ᱧᱮᱞᱚᱜ ᱠᱟᱱᱟ ᱛᱚ, ᱟᱨ ᱡᱳᱨᱮ ᱦᱚᱭ ᱫᱟ ᱟᱨᱠᱤ᱾ ᱡᱳᱨ ᱜᱮ ᱦᱚᱭ ᱫᱟᱭ᱾ ᱟᱨ ᱚᱠᱚᱭ ᱨᱮᱱ ᱪᱚ ᱯᱟᱥᱮᱨ ᱚᱲᱟᱜ ᱨᱮᱱ ᱠᱟᱱ ᱜᱮᱭᱟ ᱠᱚ ᱱᱩᱠᱩ ᱫᱚ᱾ ᱩᱱᱠᱩ ᱢᱮᱨᱚᱢ ᱨᱮᱱ ᱟᱡ ᱢᱟ ᱠᱚ ᱯᱟᱸᱡᱟᱭᱮ ᱠᱟᱱᱟ, ᱱᱚᱛᱮ ᱠᱚ ᱦᱮᱡ ᱟᱠᱟᱱᱟ᱾ ᱯᱚᱱᱭᱟ ᱢᱮᱨᱚᱢ ᱵᱟᱪᱪᱟ ᱠᱚ ᱦᱮᱡ ᱞᱮᱱᱟ ᱱᱚᱛᱮ᱾ ᱪᱮᱫ ᱞᱮᱠᱟ ᱠᱤᱱ ᱠᱷᱮᱞ ᱵᱟᱲᱟᱭᱮᱫᱟ᱾ ᱟᱨ ᱵᱟᱵᱟ ᱫᱚᱢᱮ ᱠᱚᱭᱚᱜᱮᱫ ᱠᱚᱣᱟᱭ᱾ ᱟᱹᱞᱤᱧ ᱫᱤᱥᱟᱹ ᱦᱚᱛᱮᱡ ᱛᱮ ᱱᱚᱛᱮ ᱞᱤᱧ ᱫᱩᱲᱩᱵ ᱮᱱᱟ, ᱵᱟᱠᱷᱟᱱ ᱟᱹᱞᱤᱧ ᱫᱚ ᱱᱚᱰᱮ ᱵᱟᱹᱞᱤᱧ ᱛᱟᱦᱮᱸ ᱠᱟᱱᱟ᱾ ᱠᱟᱨᱮᱱᱴ ᱫᱟᱹᱲ ᱠᱟᱫᱟ, ᱯᱷᱟᱸᱠᱟ ᱥᱮᱫ ᱞᱤᱧ ᱛᱩᱫ ᱮᱱᱟ, ᱯᱷᱟᱸᱠᱟ ᱨᱮ ᱚᱲᱟᱜ ᱵᱷᱤᱛᱨᱤ ᱨᱮᱞᱤᱧ ᱜᱤᱛᱤᱡ ᱞᱮᱱᱟ᱾ ᱪᱮᱫ ᱞᱮᱠᱟ ᱠᱚᱭᱚᱜᱮᱫ ᱠᱤᱱᱟ, ᱟᱨ ᱠᱤᱱ ᱢᱮ ᱢᱮᱜ ᱠᱟᱱᱟ ᱠᱤᱱ ᱩᱱᱠᱤᱱ ᱦᱚᱸ᱾ ᱦᱚᱦᱚ ᱵᱟᱲᱟᱭ ᱫᱟᱠᱤᱱ ᱚᱱᱟ ᱠᱚᱨᱮ᱾ ᱚᱠᱟ ᱥᱮᱫ ᱪᱟᱞᱟᱣ ᱟᱠᱟᱱᱟᱭ ᱟᱡ ᱢᱟ? ᱪᱚ ᱪᱟᱹᱰᱤᱭᱟᱹ ᱪᱚᱠᱚ ᱤᱫᱤ ᱠᱟᱫᱮ ᱠᱮ ᱡᱟᱱᱤ᱾ ᱪᱤᱠᱟᱹ ᱥᱟᱵ ᱞᱟᱹᱜᱤᱫᱚᱜ ᱠᱟᱱᱟ ᱵᱟᱵᱟ? ᱵᱟᱹᱧ ᱥᱟᱵ ᱦᱚᱪᱚᱣᱟᱭ ᱠᱟᱱᱟ, ᱡᱩᱫᱤ ᱠᱤᱱ ᱜᱮᱨ ᱢᱮᱨᱮᱭᱟ᱾ ᱡᱟᱹᱞᱤ ᱛᱤ ᱛᱟᱭ, ᱚᱠᱟᱨᱮ ᱪᱮᱫ ᱪᱤᱠᱟᱹ ᱠᱟᱛᱮ ᱛᱷᱤᱨ ᱠᱚᱜ ᱢᱮ᱾ ᱠᱤᱱ ᱚᱲᱟᱜ ᱥᱮᱫ ᱠᱤᱱ ᱵᱚᱞᱚ ᱞᱮᱱᱟ᱾ ᱢᱮ ᱢᱮᱜ ᱠᱟᱱᱟ ᱠᱤᱱ᱾ ᱚᱲᱟᱜ ᱪᱟᱞᱟᱜ ᱵᱤᱱ, ᱚᱲᱟᱜ ᱪᱟᱞᱟᱜ ᱵᱤᱱ ᱫᱚ, ᱟᱢ ᱢᱟ ᱵᱟᱹᱱᱩᱭᱟ ᱱᱚᱰᱮ᱾